ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ ᱥᱟᱱᱛᱷᱟᱞ ᱠᱚᱣᱟᱜ ᱪᱟᱥᱵᱟᱥ ᱠᱟᱹᱢᱤ ᱦᱚᱨᱟ ᱪᱮᱫ ᱞᱮᱠᱟ ᱢᱮᱱᱟᱜᱼᱟ᱾ ᱠᱷᱟᱴᱚ ᱢᱟᱪᱷᱟᱛᱮ ᱫᱮᱞᱟ ᱵᱚᱱ ᱧᱮᱞ ᱞᱮᱜᱮ᱾ ᱥᱟᱱᱛᱷᱟᱞ ᱠᱚᱣᱟᱜ ᱪᱟᱥᱵᱟᱥ ᱠᱟᱹᱢᱤ ᱦᱚᱨᱟ ᱫᱚ ᱟᱹᱰᱤ ᱵᱟᱹᱲᱤᱡ ᱜᱮᱭᱟ᱾ ᱱᱤᱛ ᱦᱚᱸ ᱥᱮᱫᱟᱭ ᱞᱮᱠᱟᱱᱟᱜ ᱪᱟᱥᱵᱟᱥ ᱠᱟᱹᱢᱤ ᱦᱚᱨᱟ ᱜᱮᱵᱚ ᱯᱟᱸᱡᱟᱣ ᱟᱠᱟᱫᱟ᱾ ᱵᱚᱪᱷᱚᱨ ᱫᱤᱱ ᱨᱮ ᱢᱤᱫᱴᱟᱝ ᱪᱟᱥ ᱜᱮ ᱦᱩᱭᱩᱜ ᱠᱟᱱᱟ, ᱦᱩᱲᱩ ᱪᱟᱥ᱾ ᱟᱨ ᱮᱴᱟᱜ ᱞᱮᱠᱟᱱ ᱪᱟᱥ ᱥᱮ ᱤᱱᱟᱹ ᱞᱟᱨ ᱨᱮᱜᱮ ᱵᱟᱨ ᱯᱮ ᱜᱚᱴᱟᱝ ᱥᱮ ᱵᱟᱨ ᱯᱮ ᱫᱷᱟᱣ ᱪᱟᱥᱵᱟᱥ ᱨᱮᱭᱟᱜ ᱥᱩᱵᱤᱫᱷᱟ ᱵᱟᱹᱱᱩᱜᱼᱟ᱾ ᱥᱮᱫᱟᱭ ᱞᱮᱠᱟ ᱫᱟᱜ ᱥᱟᱶᱟᱭ ᱦᱚᱸ ᱵᱟᱹᱱᱩᱜᱼᱟ᱾ ᱪᱟᱥᱵᱟᱥ ᱞᱟᱹᱜᱤᱫ ᱛᱮ ᱫᱟᱜ ᱯᱟᱴᱟᱱ ᱥᱟᱨᱵᱷᱟᱨ ᱱᱟᱥᱮ ᱦᱚᱸ ᱵᱟᱹᱱᱩᱜᱼᱟ᱾ ᱚᱱᱟᱛᱮ ᱚᱠᱛᱚ ᱡᱟᱹᱱᱤᱡ ᱫᱟᱜ ᱡᱟᱹᱲᱤ ᱵᱟᱝ ᱛᱮ ᱦᱩᱲᱩ ᱪᱟᱥ ᱦᱚᱸ ᱟᱹᱰᱤ ᱛᱮᱫ ᱰᱷᱤᱞᱟᱹᱣ ᱟᱠᱟᱱᱟ᱾ ᱩᱛᱩ ᱥᱮ ᱥᱚᱵᱽᱡᱤ ᱪᱟᱥ ᱦᱚᱸ ᱫᱟᱜ ᱯᱟᱴᱟᱱ ᱥᱟᱨᱵᱷᱟᱨ ᱵᱮᱵᱚᱥᱛᱟ ᱵᱟᱹᱱᱩᱜ ᱛᱮ ᱵᱟᱝ ᱞᱟᱦᱟᱜ ᱠᱟᱱᱟ᱾ ᱮᱲᱮ ᱮᱲᱮ ᱥᱚᱵᱽᱡᱤ ᱪᱟᱥ ᱨᱮ ᱢᱮᱱᱟᱜ ᱵᱚᱱᱟ᱾ ᱦᱩᱲᱩ ᱪᱟᱥ ᱥᱮ ᱥᱚᱵᱽᱡᱤ ᱪᱟᱥ, ᱪᱟᱥ ᱥᱟᱶᱛᱮ ᱦᱟᱹᱠᱩ ᱪᱟᱥ, ᱞᱩᱢᱟᱹᱝ ᱪᱟᱥ, ᱫᱩᱢᱩᱨ ᱪᱟᱥ ᱟᱨ ᱵᱟᱝᱢᱟ ᱥᱤᱢ, ᱜᱮᱰᱮ, ᱥᱩᱠᱨᱤ, ᱢᱮᱨᱚᱢ ᱮᱢᱟᱱ ᱟᱹᱥᱩᱞ ᱠᱟᱛᱮ ᱟᱹᱥᱩᱞᱚᱜ ᱨᱮᱭᱟᱜ ᱯᱟᱱᱛᱷᱟ ᱦᱚᱸ ᱵᱟᱝ ᱵᱚ ᱥᱮᱬᱟ ᱟᱠᱟᱫᱟ᱾ ᱚᱞ ᱯᱟᱲᱦᱟᱣ ᱵᱟᱝ ᱛᱮ ᱟᱨ ᱱᱟᱦᱟᱜ ᱦᱩᱫᱤᱥ ᱵᱟᱝ ᱛᱮ ᱯᱟᱧᱡᱟᱵᱽ ᱦᱚᱨᱤᱭᱟᱱᱟ ᱨᱮᱭᱟᱜ ᱪᱟᱥᱵᱟᱥ ᱵᱮᱵᱚᱥᱛᱟ ᱫᱚ ᱠᱩᱠᱢᱩ ᱛᱮᱦᱚᱸ ᱵᱟᱝ ᱵᱚ ᱩᱭᱦᱟᱹᱨ ᱫᱟᱲᱮᱭᱟᱜ ᱠᱟᱱᱟ᱾ ᱟᱵᱚᱣᱟᱜ ᱪᱟᱥᱵᱟᱥ ᱞᱟᱦᱟᱱᱛᱤ ᱞᱟᱹᱜᱤᱫ ᱛᱮ ᱥᱚᱨᱠᱟᱨ ᱯᱟᱦᱴᱟ ᱥᱮᱫ ᱠᱷᱚᱱ ᱪᱮᱫ ᱵᱮᱵᱚᱥᱛᱟ ᱥᱮ ᱠᱩᱨᱩᱢᱩᱴᱩ ᱵᱟᱹᱱᱩᱜᱼᱟ᱾ ᱟᱨ ᱟᱵᱚ ᱦᱚᱸ ᱥᱚᱨᱠᱟᱨᱟᱜ ᱜᱚᱲᱚ ᱞᱮᱠᱟᱛᱮ ᱪᱟᱥᱵᱟᱥ ᱵᱤᱨᱤᱫ ᱟᱨ ᱟᱭᱢᱟ ᱞᱮᱠᱟᱱᱟᱜ ᱪᱟᱥ ᱨᱮᱭᱟᱜ ᱞᱟᱵᱷ ᱵᱟᱝ ᱵᱚ ᱦᱟᱛᱟᱣ ᱫᱟᱲᱮᱭᱟᱜ ᱠᱟᱱᱟ᱾ ᱚᱱᱟᱛᱮ ᱢᱤᱫ ᱵᱟᱨ ᱞᱟᱨ ᱦᱟᱥᱟ ᱞᱟ ᱨᱮᱦᱚᱸ ᱠᱷᱟᱹᱞᱤ ᱛᱟᱦᱮᱱ ᱠᱟᱱᱟ᱾ ᱟᱨ ᱚᱱᱟ ᱠᱷᱟᱹᱞᱤ ᱦᱟᱥᱟ ᱞᱟ ᱨᱮᱦᱚᱸ ᱠᱚ ᱧᱤᱨ ᱵᱟᱹᱜᱤᱭᱟᱜ ᱠᱟᱱᱟ᱾ ᱟᱵᱚᱨᱮᱱ MLA, MP ᱜᱚᱢᱠᱮ ᱦᱚᱸ ᱟᱵᱚᱣᱟᱜ ᱪᱟᱥᱵᱟᱥ ᱠᱮᱴᱮᱡ ᱞᱟᱹᱜᱤᱫ ᱥᱮ ᱞᱟᱦᱟᱱᱛᱤ ᱞᱟᱹᱜᱤᱫ ᱪᱮᱫ ᱦᱚᱸ ᱵᱟᱝ ᱠᱚ ᱨᱤᱠᱟᱹᱭᱮᱫᱟ᱾ ᱚᱱᱟᱛᱮ ᱪᱟᱥᱵᱟᱥ ᱥᱩᱢᱩᱝ ᱛᱮ ᱟᱹᱥᱩᱞᱚᱜ ᱫᱚ ᱟᱹᱰᱤ ᱛᱮ ᱟᱸᱴ ᱠᱟᱱᱟ᱾